ᱱᱤᱭᱚᱛᱤ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱞᱚᱜ ᱟᱛᱮ ᱤᱧ ᱦᱤᱡᱩᱜ ᱠᱟᱱᱟ, ᱤᱧ ᱜᱮ ᱱᱤᱭᱚᱛᱤ᱾ ᱟᱨ ᱛᱮᱦᱮᱧ ᱫᱚ ᱪᱟᱞᱟᱣ ᱦᱩᱭᱩᱜ ᱠᱟᱱᱟ ᱢᱤᱫ ᱧᱩᱢ ᱩᱨᱩᱢ ᱚᱱᱚᱞᱤᱭᱟᱹ ᱚᱲᱟᱜ᱾ ᱦᱚᱸᱜᱼᱚᱭ ᱥᱟᱹᱛ ᱥᱟᱯᱲᱟᱣ ᱨᱮᱰᱤ ᱦᱩᱭ ᱠᱟᱱᱟ ᱯᱩᱨᱟᱹ᱾ ᱟᱨ ᱪᱟᱞᱟᱣ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱩᱛᱛᱚᱨᱯᱟᱲᱟ, ᱡᱟᱦᱟᱸ ᱦᱟᱣᱲᱟ ᱠᱷᱚᱱᱟᱜ ᱴᱨᱮᱱ ᱥᱟᱵ ᱠᱟᱛᱮ ᱩᱛᱛᱚᱨᱯᱟᱲᱟ ᱞᱮ ᱪᱟᱞᱟᱜᱼᱟ᱾ ᱟᱨ ᱚᱱᱟ ᱩᱛᱛᱚᱨᱯᱟᱲᱟ ᱨᱮᱫᱚ ᱩᱱᱤ ᱚᱱᱚᱞᱤᱭᱟᱹ ᱟᱞᱮ ᱱᱮᱣᱛᱟ ᱟᱠᱟᱫ ᱞᱮᱭᱟᱭ, ᱡᱟᱦᱟᱸᱭ ᱫᱚ ᱧᱩᱛᱩᱢ ᱦᱩᱭᱩᱜ ᱠᱟᱱ ᱛᱟᱭᱟ ᱢᱟᱱᱚᱛᱟᱱ ᱵᱟᱫᱚᱞ ᱦᱮᱢᱵᱨᱚᱢᱟᱜ ᱚᱲᱟᱜ᱾ ᱟᱨ ᱩᱱᱤ ᱚᱸᱰᱮ ᱢᱤᱫᱴᱟᱝ ᱟᱠᱚᱣᱟᱜ ᱚᱸᱰᱮ ᱦᱚᱸ ᱯᱨᱳᱜᱨᱟᱢ ᱦᱩᱭ ᱨᱮᱱᱟᱜ ᱠᱟᱛᱷᱟ ᱢᱮᱱᱟᱜᱼᱟ᱾ ᱟᱨ ᱚᱱᱟ ᱠᱟᱨᱚᱱ ᱛᱮᱦᱚᱸ, ᱟᱨ ᱟᱹᱰᱤ ᱫᱤᱱ ᱠᱷᱚᱱ ᱜᱮ ᱢᱮᱱ ᱠᱟᱜᱼᱟᱭ ᱡᱮ ᱤᱧᱟᱹᱜ ᱢᱤᱫᱴᱟᱝ ᱯᱩᱛᱷᱤ, ᱡᱟᱦᱟᱸ ᱢᱤᱫᱴᱟᱝ ᱱᱟᱣᱟ ᱩᱰᱩᱠ ᱠᱟᱱ ᱛᱟᱭᱟ, ᱨᱤᱥᱮᱱᱴ, ᱡᱟᱦᱟᱸ ᱦᱚᱸᱜᱼᱚᱭ ᱱᱚᱣᱟ ᱯᱩᱛᱷᱤ ᱩᱰᱩᱠ ᱠᱟᱱ ᱛᱟᱭᱟ, ᱱᱚᱣᱟ ᱥᱚᱢᱟᱡᱽ ᱥᱟᱹᱲᱤᱢ ᱠᱷᱚᱱ, ᱱᱚᱣᱟ ᱫᱚ ᱤᱧᱤᱧ ᱴᱟᱭᱤᱯ ᱠᱟᱜ ᱛᱟᱭᱟ ᱱᱚᱣᱟ ᱯᱩᱛᱷᱤ᱾ ᱛᱚ ᱱᱚᱣᱟ ᱦᱚᱸ ᱟᱨ ᱢᱤᱫᱴᱟᱝ ᱟᱹᱰᱤ ᱫᱤᱱ ᱠᱷᱚᱱ ᱜᱮ ᱞᱟᱹᱭᱮᱫ ᱛᱟᱦᱮᱸ ᱡᱮ ᱤᱧᱟᱹᱜ ᱚᱲᱟᱜ ᱦᱤᱡᱩᱜ ᱯᱮ, ᱪᱮᱫ ᱞᱮᱠᱟ ᱚᱲᱟᱜ ᱫᱩᱣᱟᱹᱨ ᱠᱚ ᱧᱮᱞ ᱤᱫᱤ ᱛᱤᱧ ᱯᱮ, ᱡᱮᱦᱮᱛᱩ ᱩᱱᱟᱹᱜ ᱯᱮ ᱠᱷᱟᱴᱟᱣ ᱟᱠᱟᱱᱟ᱾ ᱟᱨ ᱥᱩᱫᱷᱩ ᱤᱧᱤᱧ ᱴᱟᱭᱤᱯ ᱠᱟᱫᱟ, ᱟᱨ ᱢᱤᱫ ᱦᱚᱲ ᱫᱚ ᱯᱨᱩᱯᱷ ᱮ ᱧᱮᱞ ᱠᱟᱫᱟ, ᱟᱨ ᱡᱷᱚᱛᱚ ᱜᱮ ᱞᱟᱹᱭ ᱠᱟᱜ ᱞᱮᱭᱟᱭ᱾ ᱟᱫᱚ ᱚᱸᱰᱮ ᱜᱮ ᱪᱟᱞᱟᱣ ᱦᱩᱭᱩᱜ ᱠᱟᱱᱟ᱾ ᱟᱨ ᱪᱚᱞᱚ ᱛᱟᱦᱚᱞᱮ ᱩᱱᱤᱭᱟᱜ ᱚᱲᱟᱜ ᱵᱚᱱ ᱪᱟᱞᱟᱜᱼᱟ, ᱟᱨ ᱪᱮᱫ ᱞᱮᱠᱟᱱ ᱚᱲᱟᱜ ᱫᱩᱣᱟᱹᱨ ᱛᱟᱭ, ᱟᱨ ᱪᱮᱫ ᱞᱮᱠᱟ ᱩᱱᱤᱭᱟᱜ ᱟᱛᱟᱝ ᱫᱟᱨᱟᱢ ᱫᱮᱠᱷᱤ ᱧᱮᱞ ᱦᱩᱭᱩᱜᱼᱟ᱾ ᱟᱨ ᱦᱚᱸᱜᱼᱚᱭ ᱡᱟᱦᱟᱸ ᱱᱚᱣᱟᱧ ᱴᱟᱭᱤᱯ ᱟᱠᱟᱫᱼᱟ, ᱱᱚᱣᱟ ᱯᱩᱛᱷᱤ, ᱱᱚᱣᱟ ᱥᱟᱱᱛᱟᱲᱤ ᱛᱮ ᱯᱩᱨᱟᱹ ᱦᱚᱸᱜᱼᱚᱭ ᱚᱞᱪᱤᱠᱤ ᱛᱮ ᱱᱚᱣᱟ ᱤᱭᱟᱹ ᱟᱠᱟᱱᱟ, ᱪᱷᱟᱯᱟ ᱟᱠᱟᱱᱟ᱾ ᱱᱚᱝᱠᱟ ᱜᱮ ᱟᱨᱦᱚᱸ ᱱᱚᱣᱟ ᱵᱞᱚᱜ ᱡᱩᱫᱤ ᱡᱟᱦᱟᱸᱭ ᱚᱱᱚᱞᱤᱭᱟᱹ ᱠᱚᱯᱮ ᱧᱮᱞᱟ, ᱡᱟᱦᱟᱸᱭ ᱯᱩᱛᱷᱤ ᱯᱟᱛᱷᱟᱢ ᱯᱮ ᱚᱞᱟ, ᱛᱚ ᱟᱯᱮ ᱦᱚᱸ ᱱᱚᱰᱮ ᱤᱧ ᱴᱷᱮᱱ ᱴᱟᱭᱤᱯ ᱯᱮ ᱮᱢ ᱫᱟᱲᱮᱭᱟᱜᱼᱟ᱾ ᱱᱚᱣᱟ ᱫᱚ ᱟᱹᱰᱤ ᱱᱤᱨᱵᱷᱩᱞ ᱵᱷᱟᱵᱽᱛᱮ ᱴᱟᱭᱤᱯᱚᱜᱼᱟ ᱱᱚᱰᱮ, ᱟᱨ ᱯᱨᱩᱯᱷ ᱦᱚᱸ ᱧᱮᱞᱚᱜᱼᱟ, ᱯᱮ ᱮᱢ ᱫᱟᱲᱮᱭᱟᱜᱼᱟ᱾ ᱚᱱᱟᱜᱤᱧ ᱞᱟᱹᱭ ᱯᱟᱥᱱᱟᱣ ᱟᱯᱮ ᱠᱟᱱᱟ᱾ ᱮᱢ ᱛᱟᱵᱚᱱ ᱯᱮ, ᱛᱟᱦᱚᱞᱮ ᱧᱮᱞ ᱫᱟᱲᱮᱭᱟᱜᱼᱟ ᱯᱮ ᱮᱢ ᱠᱟᱛᱮ ᱡᱮ ᱪᱮᱫ ᱞᱮᱠᱟ ᱱᱚᱜᱼᱚ ᱱᱚᱝᱠᱟ ᱜᱮᱴᱟᱯ ᱛᱳᱭᱨᱤᱜ ᱠᱟᱱᱟ᱾ ᱦᱚᱸᱜᱼᱚᱭ ᱜᱮᱴᱟᱯ ᱡᱮᱢᱚᱱ ᱦᱩᱭ ᱠᱟᱱᱟ, ᱟᱹᱰᱤ ᱵᱮᱥ ᱦᱚᱸᱜᱼᱚᱭ ᱴᱟᱭᱤᱯ ᱟᱠᱟᱱᱟ᱾ ᱱᱚᱜᱼᱚᱭ ᱱᱚᱝᱠᱟ, ᱢᱟᱱᱮ ᱮᱠᱫᱚᱢ ᱯᱩᱛᱷᱤ ᱨᱮᱱᱟᱜ ᱠᱳᱱᱳ ᱠᱷᱩᱸᱛ ᱵᱟᱹᱱᱩᱜᱼᱟ᱾ ᱧᱮᱞ ᱯᱮ ᱦᱚᱸᱜᱼᱚᱭ ᱪᱮᱫ ᱞᱮᱠᱟ ᱵᱷᱟᱵᱽᱛᱮ ᱤᱭᱟᱹ ᱠᱟᱱᱟ ᱟᱠᱷᱚᱨ ᱠᱚ, ᱱᱚᱜᱼᱚᱭ ᱱᱚᱝᱠᱟ᱾ ᱛᱚᱯᱮ ᱮᱢ ᱫᱟᱲᱮᱭᱟᱜᱼᱟ᱾ ᱛᱟᱦᱚᱞᱮ ᱪᱚᱞᱚ ᱛᱮᱦᱮᱧᱟᱜ ᱵᱞᱚᱜ ᱵᱚᱱ ᱧᱮᱞ ᱞᱮᱜᱮ, ᱪᱮᱫ ᱞᱮᱠᱟᱱ ᱚᱲᱟᱜ ᱫᱩᱣᱟᱹᱨ ᱟᱨ ᱪᱮᱫ ᱞᱮᱠᱟᱭ ᱟᱛᱟᱝ ᱫᱟᱨᱟᱢ ᱠᱮᱫ ᱞᱮᱭᱟ, ᱚᱱᱟ ᱠᱚᱜᱮ᱾ ᱪᱚᱞᱚ ᱛᱟᱦᱚᱞᱮ᱾ ᱯᱨᱳᱜᱨᱟᱢ ᱛᱮ ᱮᱢ ᱨᱮᱱᱟᱜ ᱠᱟᱛᱷᱟ᱾ ᱦᱳᱭ, ᱞᱮ ᱧᱟᱢ ᱠᱟᱫᱮᱭᱟ᱾ ᱪᱚᱞᱚ, ᱠᱟᱹᱴᱤᱡ ᱫᱟᱠᱟ ᱡᱚᱢ ᱠᱟᱛᱮ᱾ ᱨᱤᱥᱤᱵᱷ ᱯᱮ ᱦᱮᱡ ᱟᱠᱟᱱᱟ᱾ ᱟᱞᱮ ᱜᱮᱞᱮ ᱫᱮᱨᱤ ᱠᱮᱫ ᱢᱮᱭᱟ, ᱟᱞᱮ ᱜᱮᱞᱮ ᱫᱮᱨᱤᱭᱮᱱᱟ᱾ ᱦᱳᱭ, ᱩᱛᱛᱚᱨ ᱯᱟᱲᱟ ᱥᱴᱮᱥᱚᱱ ᱠᱟᱱᱟ ᱱᱚᱣᱟ ᱫᱚ, ᱱᱚᱜᱼᱚ ᱱᱚᱰᱮ᱾ ᱚᱠᱟᱴᱟᱜ ᱪᱚ ᱜᱟᱹᱰᱤ ᱨᱮ ᱫᱮᱡ ᱟᱠᱟᱱᱟᱞᱮ, ᱱᱤᱛᱚᱜ ᱵᱟᱫᱚᱞ ᱵᱟᱫᱚᱞ ᱜᱟᱹᱰᱤ ᱪᱟᱞᱟᱜ ᱠᱟᱱᱟ᱾ ᱱᱤᱛᱚᱜ ᱫᱚ ᱟᱨ ᱚᱲᱟᱜ ᱠᱚ ᱵᱟᱞᱮ ᱧᱮᱞ ᱠᱟᱜ ᱛᱟᱭᱟ ᱱᱟᱠᱷᱟᱱ᱾ ᱟᱠᱚ ᱱᱚᱰᱮ ᱤᱫᱤᱭᱮᱫ ᱞᱮᱭᱟ᱾ ᱫᱚᱢᱮ ᱥᱤᱛᱩᱝ ᱠᱟᱜᱼᱟᱭ ᱮᱠᱫᱚᱢ᱾ ᱟᱨ ᱪᱮᱫ ᱞᱮᱠᱟ ᱧᱮᱞᱚᱜ ᱠᱟᱱᱟ? ᱫᱮᱞᱟ᱾ ᱦᱟᱱᱮ ᱪᱟᱞᱟᱣ ᱞᱮᱱᱟ, ᱥᱯᱤᱰ ᱦᱚᱸ ᱤᱫᱤ ᱦᱚᱴᱚ ᱠᱟᱜ ᱢᱮ᱾ ᱪᱚᱞᱚ, ᱯᱮ ᱛᱟᱞᱟ ᱨᱮ ᱛᱟᱲᱟᱢ ᱛᱮᱜᱮ ᱪᱟᱞᱟᱜᱼᱟ᱾ ᱯᱮ? ᱫᱩᱲᱩᱵ ᱞᱮᱱ ᱯᱮ, ᱫᱩᱲᱩᱵ ᱞᱮᱱ ᱯᱮ, ᱞᱟᱦᱟ ᱫᱩᱲᱩᱵ ᱞᱮᱱ ᱯᱮ᱾ ᱟᱨᱮ, ᱫᱩᱲᱩᱵ ᱞᱮᱱ ᱢᱮ ᱢᱟᱲᱟᱝ᱾ ᱛᱟᱨᱯᱚᱨᱮ, ᱛᱟᱨᱯᱚᱨᱮ᱾ ᱛᱟᱨᱯᱚᱨᱮ᱾ ᱱᱚᱣᱟ ᱫᱚ ᱵᱟᱝ᱾ ᱱᱩᱭ ᱫᱚ ᱢᱤᱱᱚᱛᱤ ᱦᱟᱸᱥᱫᱟ᱾ ᱟᱫᱚ ᱱᱩᱭ ᱫᱚ ᱤᱧᱟᱹᱜ ᱚᱱᱟ ᱥᱚᱢᱟᱡᱽ ᱥᱟᱹᱲᱤ ᱨᱮ ᱚᱱᱟ ᱴᱟᱭᱤᱯ ᱠᱟᱫᱟᱭ᱾ ᱦᱮᱸ, ᱟᱨ ᱴᱤᱯ ᱠᱚ ᱧᱮᱞ ᱠᱟᱫᱟᱭ᱾ ᱦᱮᱸ, ᱚᱱᱟᱛᱮ ᱨᱟᱹᱥᱠᱟᱹ ᱢᱚᱱᱮᱛᱮ ᱱᱤᱛᱚᱜ ᱫᱚ ᱟᱫᱚ ᱟᱹᱰᱤ ᱱᱟᱯᱟᱭ ᱡᱟᱦᱟᱸᱭ ᱴᱟᱭᱤᱯ ᱦᱚᱪᱚ ᱟᱠᱟᱫᱤᱧᱟ, ᱢᱟᱱᱮ ᱥᱚᱨᱴ ᱤᱭᱟᱹ ᱠᱟᱱᱟ, ᱜᱚᱞᱯᱚ ᱠᱟᱱᱟ᱾ ᱚᱱᱟ ᱜᱚᱞᱯᱚ ᱫᱚ ᱟᱹᱰᱤ ᱱᱟᱯᱟᱭ ᱱᱟᱯᱟᱭ ᱜᱚᱞᱯᱚ ᱠᱟᱱᱟ᱾ ᱟᱨ ᱯᱟᱲᱦᱟᱣ ᱛᱟᱭ ᱯᱮ ᱥᱚᱢᱟᱡᱽ ᱥᱟᱹᱲᱤᱢ ᱠᱷᱚᱱ ᱡᱟᱦᱟᱸ ᱜᱚᱞᱯᱚ ᱵᱳᱭ, ᱢᱟᱱᱮ ᱠᱟᱹᱴᱤᱡ ᱠᱟᱹᱴᱤᱡ ᱜᱚᱞᱯᱚ ᱦᱩᱰᱤᱧ ᱦᱩᱰᱤᱧᱟ, ᱟᱨ ᱯᱟᱲᱦᱟᱣ ᱛᱟᱭ ᱯᱮ, ᱟᱨ ᱟᱹᱰᱤ ᱱᱟᱯᱟᱭ ᱱᱟᱯᱟᱭ ᱜᱚᱞᱯᱚ ᱢᱮᱱᱟᱜᱼᱟ ᱚᱱᱟᱨᱮ᱾ ᱟᱨ ᱧᱩᱛᱩᱢ ᱛᱟᱭ ᱫᱚ ᱢᱟᱱᱚᱛᱟᱱ ᱵᱟᱫᱚᱞ ᱦᱮᱢᱵᱨᱚᱢ, ᱟᱨ ᱱᱩᱭ ᱜᱚᱢᱠᱮᱭᱟᱜ᱾ ᱟᱨ ᱟᱨᱦᱚᱸ ᱱᱤᱭᱟᱹ ᱚᱱᱟ ᱢᱚᱛᱚ ᱫᱚ ᱵᱟᱝ, ᱟᱨᱦᱚᱸ ᱟᱹᱰᱤᱜᱟᱱ ᱵᱳᱭᱮ ᱠᱚᱨᱟᱣ ᱠᱟᱫᱟ᱾ ᱟᱨ ᱯᱟᱲᱦᱟᱣ ᱛᱟᱭ ᱯᱮ, ᱦᱟᱯᱮ ᱵᱳᱭ ᱫᱚᱭ ᱤᱢᱟᱹᱧ ᱞᱟᱹᱜᱤᱫ, ᱦᱟᱯᱮ ᱛᱤᱱᱟᱹᱜ ᱜᱟᱱᱮ ᱤᱢᱟᱹᱧ ᱠᱟᱱᱟ, ᱧᱮᱞ ᱟᱵᱚᱱ᱾ ᱟᱹᱰᱤ ᱟᱹᱰᱤ ᱥᱟᱨᱦᱟᱣ, ᱱᱚᱣᱟ ᱮᱢ ᱞᱟᱹᱜᱤᱫ ᱟᱹᱰᱤ ᱟᱹᱰᱤ ᱥᱟᱨᱦᱟᱣ᱾ ᱱᱚᱜᱼᱚᱭ ᱱᱚᱣᱟ, ᱱᱚᱜᱼᱚᱭ ᱵᱮᱜᱽ ᱢᱟᱛᱚᱧ ᱦᱟᱛᱟᱣ ᱠᱮᱫᱼᱟ᱾ ᱟᱫᱚ ᱱᱤᱛᱚᱜ ᱫᱚ ᱵᱚᱸᱜᱟᱭ ᱯᱩᱛᱷᱤ, ᱠᱟᱹᱦᱱᱤ ᱯᱩᱛᱷᱤ᱾ ᱦᱳᱭ, ᱛᱤᱱᱟᱹᱜ ᱯᱚᱛᱚᱵ, ᱜᱟᱭᱟᱱ ᱯᱚᱛᱚᱵ ᱠᱚ ᱢᱮᱱᱟᱜᱼᱟ᱾ ᱦᱮᱸ, ᱟᱨ ᱱᱚᱣᱟ ᱠᱟᱹᱦᱱᱤ ᱯᱩᱛᱷᱤ ᱯᱚᱛᱚᱵ ᱦᱚᱸ ᱢᱮᱱᱟᱜᱼᱟ᱾ ᱱᱚᱣᱟ ᱠᱚ ᱯᱟᱲᱦᱟᱣ ᱞᱟᱹᱜᱤᱫ ᱮᱢ ᱦᱩᱭᱩᱜ ᱠᱟᱱᱟ ᱨᱟᱹᱥᱠᱟᱹ ᱢᱚᱱᱮᱛᱮ᱾ ᱱᱩᱠᱩ ᱥᱟᱸᱛᱨᱟᱜᱟᱹᱪᱷᱤ ᱨᱮᱱ ᱢᱟᱹᱭ ᱛᱟᱠᱚ, ᱫᱤᱫᱤ ᱛᱟᱠᱚ, ᱦᱤᱞᱤ ᱫᱟᱹᱭ ᱛᱟᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱫᱚ ᱟᱹᱰᱤ ᱠᱚ ᱠᱟᱹᱢᱤ ᱠᱟᱫᱟ᱾ ᱦᱮᱸ, ᱚᱱᱟ ᱛᱮᱜᱮ ᱤᱧᱟᱹᱜ ᱟᱭᱢᱟ ᱜᱟᱱ ᱠᱚ ᱩᱫᱩᱜ ᱟᱠᱟᱫᱟ ᱟᱭᱢᱟ ᱡᱟᱭᱜᱟ ᱨᱮ᱾ ᱛᱚ ᱚᱱᱟ ᱨᱟᱹᱥᱠᱟᱹ ᱛᱮ ᱟᱨᱚ ᱤᱧ ᱴᱷᱮᱱ ᱠᱚ ᱦᱮᱡ ᱠᱟᱱᱟ, ᱚᱱᱟ ᱨᱟᱹᱥᱠᱟᱹ ᱛᱮ ᱱᱚᱣᱟ ᱠᱚ᱾ ᱟᱨ ᱢᱤᱫᱴᱟᱝ ᱠᱟᱛᱷᱟ, ᱟᱨᱦᱚᱸ ᱱᱚᱝᱠᱟ ᱱᱟᱣᱟ ᱱᱟᱣᱟ ᱟᱢ ᱠᱟᱹᱦᱱᱤ ᱯᱩᱛᱷᱤ ᱠᱚ ᱚᱞ ᱛᱟᱵᱚᱱ ᱢᱮ, ᱜᱟᱭᱟᱱ ᱯᱩᱛᱷᱤ ᱠᱚ᱾ ᱟᱨ ᱢᱟᱱᱮ ᱤᱧ ᱫᱚ ᱴᱟᱭᱤᱯ ᱨᱮᱱᱟᱜ ᱫᱟᱭᱤᱛᱛᱚ ᱫᱚ ᱡᱚᱛᱚᱧ ᱠᱚᱨᱟᱣ ᱠᱟᱛᱟᱢᱟ, ᱴᱟᱭᱤᱯ ᱪᱷᱟᱯᱟ᱾ ᱟᱹᱰᱤ ᱟᱹᱰᱤ ᱨᱟᱹᱥᱠᱟᱹ ᱨᱮᱱᱟᱜ ᱟᱨ ᱡᱟᱦᱟᱸᱭ ᱚᱱᱚᱞᱤᱭᱟᱹ ᱜᱮᱧ ᱞᱟᱹᱭ ᱟᱯᱮ ᱠᱟᱱᱟ, ᱡᱩᱫᱤ ᱴᱟᱭᱤᱯ ᱯᱮ ᱠᱚᱨᱟᱣ ᱦᱚᱪᱚᱭᱟ, ᱛᱟᱦᱚᱞᱮ ᱴᱟᱭᱤᱯ ᱠᱟᱛᱟ ᱯᱮᱭᱟ᱾ ᱚᱱᱠᱟᱱ ᱚᱱᱚᱞᱤᱭᱟᱹ ᱠᱚᱜᱮ ᱡᱩᱫᱤ ᱢᱮᱱᱟᱜ ᱠᱚᱣᱟ ᱟᱵᱚ ᱥᱟᱶᱛᱟ ᱥᱚᱢᱟᱡᱽ ᱨᱮ, ᱛᱟᱦᱚᱞᱮ ᱯᱮ ᱮᱢ ᱫᱟᱲᱮᱭᱟᱹᱧᱟ᱾ ᱟᱨ ᱥᱟᱱᱛᱟᱲᱤ ᱛᱮᱦᱚᱸ, ᱵᱟᱝᱞᱟ ᱛᱮᱦᱚᱸ, ᱵᱟᱱᱟᱨ ᱛᱮᱜᱮᱧ ᱴᱟᱭᱤᱯ ᱫᱟᱲᱮᱭᱟᱜᱼᱟ᱾ ᱛᱚ ᱪᱚᱞᱚ, ᱱᱚᱜᱼᱚᱭ ᱱᱩᱱᱟᱹᱜ ᱮ ᱮᱢᱟᱫᱤᱧᱟ, ᱱᱚᱣᱟ ᱜᱮ ᱟᱹᱰᱤ ᱟᱹᱰᱤ ᱥᱟᱨᱦᱟᱣ᱾ ᱟᱨ ᱵᱟᱹᱵᱩᱧ ᱢᱮᱛᱟᱭ ᱠᱟᱱᱟ᱾ ᱴᱷᱤᱠ, ᱴᱷᱤᱠ᱾ ᱡᱚᱦᱟᱨ ᱜᱮ ᱥᱟᱱᱟᱢ ᱠᱚ᱾ ᱦᱮᱸ᱾ ᱤᱧ ᱫᱚ ᱡᱟᱱᱟᱠᱤ ᱵᱟᱞᱟ ᱦᱮᱢᱵᱨᱚᱢ᱾ ᱟᱨ ᱱᱤᱛᱚᱜ ᱫᱚ ᱱᱚᱜᱼᱚᱭ ᱟᱵᱚᱭᱤᱡ ᱡᱟᱦᱟᱸᱭ ᱞᱮᱠᱷᱚᱠ, ᱢᱟᱱᱚᱛᱟᱱ ᱵᱟᱫᱚᱞ ᱦᱮᱢᱵᱨᱚᱢ ᱜᱚᱢᱠᱮ, ᱟᱨ ᱱᱚᱜᱼᱚᱭ ᱱᱩᱱᱟᱹᱜ ᱜᱟᱱ ᱵᱳᱭ ᱢᱟᱱᱮ ᱤᱧᱮ ᱤᱢᱟᱹᱧ ᱠᱟᱱᱟ, ᱚᱱᱟᱛᱮ ᱟᱹᱰᱤ ᱟᱹᱰᱤ ᱥᱟᱨᱦᱟᱣ᱾ ᱟᱨ ᱱᱩᱭ ᱪᱮᱛᱟᱱ ᱨᱮ ᱟᱞᱮᱭᱟᱜ ᱫᱚ ᱟᱹᱰᱤ ᱜᱚᱨᱚᱵᱽ ᱢᱮᱱᱟᱜ ᱛᱟᱞᱮᱭᱟ᱾ ᱡᱟᱦᱟᱸ ᱛᱤᱱᱟᱹᱜ ᱟᱞᱮ ᱱᱟᱴᱚᱠ ᱵᱳᱭ ᱠᱚᱞᱮ ᱠᱚᱨᱟᱣᱟ, ᱱᱟᱴᱚᱠ ᱠᱚᱨᱟᱣ ᱞᱟᱦᱟ ᱨᱮᱜᱮ ᱱᱩᱭᱟᱜ ᱧᱩᱛᱩᱢ ᱜᱮ ᱯᱷᱟᱥᱴ ᱟᱞᱮ ᱫᱚ ᱩᱭᱦᱟᱹᱨ ᱦᱮᱡ ᱟᱞᱮᱭᱟ᱾ ᱟᱨ ᱱᱩᱭᱟᱜ ᱥᱟᱱᱟᱢᱟᱜ ᱱᱟᱴᱚᱠ ᱢᱟᱱᱮ ᱠᱷᱩᱵ ᱵᱮᱥ ᱵᱮᱥ ᱛᱟᱭᱟ᱾ ᱪᱮᱫ ᱢᱟᱱᱮ ᱪᱮᱫ ᱛᱟᱣ ᱛᱤᱱᱟᱹᱜ ᱵᱚᱱ ᱠᱚᱨᱟᱣ ᱠᱟᱫᱟ? ᱛᱟᱣ ᱠᱚᱨᱟᱣ ᱠᱟᱫᱟᱞᱮ, ᱡᱚᱛᱚ ᱫᱚ ᱩᱭᱦᱟᱹᱨ ᱵᱟᱝ ᱦᱤᱡᱩᱜ ᱠᱟᱱ ᱨᱮᱦᱚᱸ, ᱮᱱᱛᱮ ᱨᱮᱦᱚᱸ ᱱᱩᱭᱟᱜ ᱵᱳᱭ ᱠᱚᱨᱟᱣ ᱠᱟᱛᱮ ᱡᱟᱦᱟᱸ ᱠᱚ ᱟᱞᱮ ᱱᱟᱴᱚᱠ ᱨᱮ ᱨᱟᱠᱟᱵ ᱟᱠᱟᱱᱟ, ᱡᱷᱚᱛᱚ ᱜᱮ ᱵᱟᱫᱚᱞ ᱵᱟᱹᱵᱩᱣᱟᱜ ᱚᱞ ᱠᱟᱱ ᱜᱮᱭᱟ᱾ ᱡᱷᱚᱛᱚ ᱥᱟᱱᱟᱢ ᱠᱟᱹᱴᱤᱡ ᱱᱟᱴᱚᱠ ᱠᱚ ᱡᱟᱦᱟᱸ ᱠᱚᱞᱮ ᱠᱚᱨᱟᱣ ᱠᱟᱫᱟ, ᱠᱚᱢᱯᱤᱴᱤᱥᱚᱱ ᱨᱮ ᱡᱤᱛᱟᱹᱣ ᱠᱟᱱᱟᱞᱮ, ᱢᱟᱱᱮ ᱯᱨᱟᱭᱤᱡᱽ ᱞᱮ ᱟᱹᱜᱩ ᱠᱟᱜᱼᱟ᱾ ᱛᱚ ᱱᱩᱭ ᱜᱚᱢᱠᱮᱭᱟᱜ ᱡᱟᱦᱟᱸ ᱨᱟᱡᱽᱡᱚ ᱥᱛᱚᱨ, ᱚᱱᱟ ᱦᱮᱸ, ᱨᱟᱡᱽᱡᱚ ᱥᱛᱚᱨ ᱨᱮᱦᱚᱸ ᱱᱮᱥ ᱫᱚᱞᱮ 3 ᱱᱚᱢᱵᱚᱨ ᱴᱷᱟᱶ ᱞᱮ ᱦᱟᱛᱟᱣ ᱠᱟᱫᱟᱞᱮ᱾ ᱦᱮᱸ᱾ ᱟᱨ ᱦᱩᱭᱩᱜ ᱠᱟᱱᱟ ᱱᱚᱣᱟ ᱞᱟᱦᱟ ᱠᱷᱚᱱ ᱦᱚᱸ ᱮᱴᱟᱜ ᱜᱚᱢᱠᱮ ᱠᱚᱣᱟᱜ ᱫᱚ ᱠᱷᱩᱵ ᱠᱚᱢ ᱜᱮᱞᱮ ᱠᱚᱨᱟᱣ ᱠᱟᱫᱟ᱾ ᱥᱟᱱᱟᱢ ᱱᱩᱭᱟᱜ ᱜᱮ ᱟᱨᱦᱚᱸ ᱯᱮ ᱧᱮᱞ ᱧᱟᱢ ᱛᱟᱵᱚᱱᱟ, ᱯᱷᱮᱨ ᱟᱨᱦᱚᱸ ᱱᱩᱭᱟᱜ ᱜᱮᱞᱮ ᱠᱚᱨᱟᱣ ᱤᱫᱤᱭᱮᱫᱟ, ᱱᱩᱭᱟᱜ ᱜᱮᱞᱮ ᱠᱩᱥᱤᱭᱟᱜ ᱠᱟᱱᱟ ᱡᱷᱚᱛᱚ ᱠᱷᱚᱱ ᱵᱮᱥ᱾ ᱤᱧ ᱨᱟᱹᱥᱠᱟᱹ ᱢᱚᱱᱮᱛᱮ ᱱᱩᱠᱩ ᱥᱟᱸᱛᱨᱟᱜᱟᱹᱪᱷᱤ ᱨᱮᱱ ᱛᱤᱨᱞᱟᱹ ᱠᱚ ᱪᱮᱛᱟᱱ ᱨᱮ ᱤᱧᱟᱹᱜ ᱟᱹᱰᱤ ᱜᱮ ᱪᱮᱫ ᱤᱧ ᱞᱟᱹᱭᱟ, ᱥᱚᱱᱢᱟᱱ ᱤᱧ ᱟᱹᱭᱠᱟᱹᱣᱟ ᱡᱮ ᱱᱩᱠᱩ ᱫᱚ ᱟᱹᱰᱤ ᱟᱵᱚ ᱥᱟᱱᱛᱟᱲ ᱥᱚᱢᱟᱡᱟᱜ ᱨᱟᱭᱨᱤᱛ ᱡᱚᱛᱚ ᱥᱟᱵ ᱫᱚᱦᱚᱭ ᱨᱮᱱᱟᱜ ᱨᱤᱠᱟᱹᱭ ᱫᱟᱠᱚ ᱟᱨ ᱜᱟᱭᱟᱱ ᱠᱚ ᱩᱫᱩᱜ ᱵᱟᱲᱟᱭᱮᱫᱟ᱾ ᱱᱚᱣᱟ ᱫᱚ ᱥᱟᱹᱨᱤᱜᱮ ᱨᱟᱹᱥᱠᱟᱹ ᱨᱮᱭᱟᱜ ᱠᱟᱛᱷᱟ᱾ ᱟᱨ ᱚᱱᱟ ᱨᱟᱹᱥᱠᱟᱹ ᱢᱚᱱᱮ ᱛᱮᱜᱮ ᱛᱮᱦᱮᱧ ᱱᱩᱠᱩ ᱯᱚᱛᱚᱵ ᱫᱚᱧ ᱮᱢᱟ ᱠᱚ ᱠᱟᱱᱟ ᱯᱟᱲᱦᱟᱜ ᱞᱟᱹᱜᱤᱫ᱾ ᱟᱞᱮ ᱫᱚ ᱱᱚᱣᱟ ᱜᱟᱭᱟᱱ ᱫᱚ ᱛᱤᱨᱞᱟᱹ ᱠᱚᱣᱟᱜ ᱜᱮᱞᱮ ᱠᱚᱨᱟᱣᱟ, ᱡᱟᱦᱟᱸ ᱫᱚ ᱛᱤᱨᱞᱟᱹ ᱠᱚᱣᱟᱜ ᱚᱵᱷᱤᱱᱚᱭ ᱛᱟᱦᱮᱱᱟ, ᱚᱱᱠᱟᱱᱟᱜ ᱞᱮ ᱠᱚᱨᱟᱣᱟ᱾ ᱦᱮᱸ, ᱵᱟᱫᱚᱞ ᱵᱟᱹᱵᱩ, ᱟᱨᱦᱚᱸ ᱱᱚᱝᱠᱟ ᱜᱮ ᱟᱵᱚ ᱚᱞ ᱛᱟᱵᱚᱱ ᱢᱮ, ᱟᱨ ᱱᱚᱝᱠᱟ ᱞᱮ ᱩᱫᱩᱜ ᱥᱚᱫᱚᱨ ᱫᱟᱲᱮᱭᱟᱠᱚ ᱢᱟ ᱦᱚᱲ᱾ ᱦᱳᱭ, ᱦᱳᱭ᱾ ᱦᱮᱸ, ᱱᱚᱣᱟ ᱜᱮ ᱟᱢ ᱴᱷᱮᱱ ᱟᱥ ᱛᱟᱦᱮᱱ ᱠᱟᱱᱟ, ᱟᱨ ᱠᱟᱹᱴᱤᱡ ᱥᱟᱯᱳᱨᱴ ᱮᱢᱟ ᱞᱮᱢ, ᱡᱮ ᱟᱞᱮ ᱛᱤᱨᱞᱟᱹ ᱠᱚ ᱪᱮᱫ ᱞᱮᱠᱟ ᱠᱟᱛᱮ ᱞᱮ ᱞᱟᱦᱟᱜᱼᱟ, ᱪᱮᱫ ᱞᱮᱠᱟ ᱠᱟᱛᱮ, ᱢᱟᱱᱮ ᱛᱤᱨᱞᱟᱹ ᱠᱚᱣᱟᱜ ᱜᱟᱭᱟᱱ ᱚᱞ ᱢᱮ ᱚᱱᱠᱟᱱᱟᱜ, ᱡᱟᱦᱟᱸ ᱫᱚ ᱛᱤᱨᱞᱟᱹ ᱠᱚᱠᱚ ᱠᱚᱨᱟᱣ ᱫᱟᱲᱮᱭᱟᱜᱼᱟ᱾ ᱦᱳᱭ, ᱡᱮᱦᱮᱛᱩ ᱟᱞᱮ ᱫᱚ ᱛᱤᱨᱞᱟᱹ ᱜᱟᱶᱛᱟ ᱠᱟᱱ ᱛᱟᱞᱮᱭᱟ, ᱚᱱᱟ ᱦᱚᱛᱮᱡ ᱛᱮ ᱡᱟᱛᱮ ᱟᱞᱮᱭᱟᱜ ᱠᱮᱨᱮᱠᱴᱟᱨ ᱜᱮ, ᱢᱟᱱᱮ ᱛᱤᱨᱞᱟᱹ ᱠᱚᱣᱟᱜ ᱜᱮ ᱛᱟᱦᱮᱱᱟ, ᱚᱱᱟ ᱟᱥ ᱞᱮ ᱫᱚᱦᱚᱭᱟ, ᱟᱨᱦᱚᱸ ᱡᱟᱛᱮ ᱵᱮᱥ ᱛᱮᱞᱮ ᱩᱫᱩᱜ ᱫᱟᱲᱮᱭᱟᱜᱼᱟ᱾ ᱢᱟᱱᱮ ᱠᱚᱲᱟ ᱜᱤᱫᱽᱨᱟᱹ ᱠᱚ ᱵᱟᱝ ᱠᱚ ᱞᱟᱜᱟᱜ ᱠᱟᱱᱟ᱾ ᱤᱧ ᱫᱚ ᱟᱹᱰᱤ ᱫᱤᱱ ᱠᱷᱚᱱᱤᱧ ᱚᱞ ᱵᱤᱞ ᱮᱫᱟ, ᱟᱨ ᱱᱚᱣᱟ ᱚᱞ ᱥᱟᱶ ᱩᱱᱟᱹᱜ ᱡᱟᱹᱥᱛᱤ ᱤᱧᱟᱹᱜ ᱥᱟᱹᱜᱟᱹᱭ ᱢᱮᱱᱟᱜᱼᱟ, ᱚᱱᱟ ᱫᱚ ᱞᱟᱹᱭ ᱠᱟᱛᱮ ᱫᱚ ᱚᱦᱚᱧ ᱯᱟᱥᱱᱟᱣ ᱠᱮᱭᱟ᱾ ᱛᱚᱵᱮ ᱤᱧᱟᱹᱜ ᱫᱚ ᱡᱷᱚᱛᱚ ᱠᱷᱚᱱ ᱵᱮᱥᱤ ᱨᱟᱹᱥᱠᱟᱹ ᱡᱮ ᱥᱟᱸᱛᱨᱟᱜᱟᱹᱪᱷᱤ ᱨᱮᱱ ᱛᱤᱨᱞᱟᱹ ᱠᱚ ᱱᱚᱜᱼᱚᱭ ᱡᱮ ᱱᱩᱱᱟᱹᱜ ᱠᱚ ᱞᱟᱦᱟᱜ ᱞᱟᱹᱜᱤᱫ ᱠᱚ ᱞᱟᱦᱟᱜ ᱠᱟᱱᱟ, ᱚᱱᱟᱜᱮ ᱟᱹᱰᱤ ᱢᱟᱨᱟᱝ ᱥᱟᱨᱦᱟᱣ ᱨᱮᱭᱟᱜ ᱠᱟᱱᱟ᱾ ᱚᱱᱟ ᱛᱮᱜᱮ ᱱᱩᱠᱩ ᱫᱚ ᱯᱟᱲᱦᱟᱜ ᱞᱟᱹᱜᱤᱫ ᱱᱚᱣᱟ ᱠᱚ ᱟᱨ ᱱᱚᱝᱠᱟ ᱜᱮ ᱥᱟᱯᱳᱨᱴ ᱞᱮ ᱧᱟᱢ ᱢᱟ, ᱟᱨᱦᱚᱸ ᱞᱮ ᱞᱟᱦᱟᱜᱼᱟ᱾ ᱡᱟᱭᱦᱳᱠ, ᱟᱭᱢᱟ ᱥᱟᱨᱦᱟᱣ᱾ ᱟᱨ ᱡᱟᱦᱟᱸᱭ ᱵᱟᱫᱚᱞ ᱵᱟᱹᱵᱩᱣᱟᱜ ᱚᱲᱟᱜ ᱞᱤᱧ ᱦᱮᱡ ᱟᱠᱟᱱᱟ, ᱱᱚᱜᱼᱚᱭ ᱛᱟᱭ ᱱᱚᱣᱟ ᱫᱚ ᱯᱷᱞᱮᱴ᱾ ᱱᱚᱜᱼᱚᱭ ᱱᱚᱰᱮ ᱠᱷᱚᱱᱤᱧ ᱩᱫᱩᱜ ᱟᱯᱮ ᱠᱟᱱᱟ᱾ ᱱᱚᱜᱼᱚᱭ ᱛᱟᱭ ᱯᱷᱞᱮᱴ, ᱱᱚᱜᱼᱚᱭ ᱛᱟᱠᱚ ᱟᱠᱚ ᱯᱷᱮᱢᱮᱞᱤ ᱯᱷᱳᱴᱳ᱾ ᱟᱨ ᱧᱮᱞ ᱛᱟᱭ ᱯᱮ, ᱟᱹᱰᱤ ᱢᱚᱡᱽ ᱥᱟᱡᱟᱣ ᱜᱩᱪᱷᱟᱹᱣ ᱢᱮᱱᱟᱜᱼᱟ᱾ ᱱᱚᱜᱼᱚᱭ ᱱᱚᱰᱮ ᱢᱤᱫᱴᱟᱝ ᱨᱩᱢ ᱠᱟᱱᱟ᱾ ᱱᱚᱜᱼᱚᱭ ᱱᱚᱣᱟ ᱫᱚ ᱨᱩᱢ ᱠᱟᱱᱟ᱾ ᱟᱨ ᱱᱚᱣᱟ ᱫᱚ ᱠᱤᱪᱮᱱ ᱠᱟᱱᱟ᱾ ᱦᱮᱸ᱾ ᱠᱤᱪᱮᱱ ᱤᱧ ᱩᱫᱩᱜ ᱟᱯᱮ ᱠᱟᱱᱟ᱾ ᱟᱹᱞᱤᱧ ᱡᱩᱞ-ᱟᱢᱟ? ᱦᱮᱸ, ᱵᱟᱝ᱾ ᱦᱮᱸ, ᱢᱟ ᱥᱮ ᱠᱟᱹᱴᱤᱡ ᱟᱞᱚ ᱡᱩᱞ᱾ ᱠᱤᱪᱮᱱ ᱛᱮ ᱤᱧ ᱩᱫᱩᱜ ᱛᱤᱱᱟᱹᱜ ᱧᱮᱞᱚᱜ ᱠᱟᱱᱟ᱾ ᱱᱚᱜᱼᱚᱭ ᱱᱚᱣᱟ ᱫᱚ ᱠᱤᱪᱮᱱ, ᱱᱚᱰᱮ ᱫᱟᱠᱟ ᱠᱚ ᱤᱥᱤᱱᱟ ᱱᱚᱜᱼᱚᱭ ᱱᱚᱰᱮ᱾ ᱟᱨ ᱱᱚᱜᱼᱚᱭ ᱱᱚᱣᱟ ᱠᱟᱱᱟ ᱥᱳᱠᱮᱥ ᱞᱮᱠᱟᱱᱟ, ᱟᱨ ᱞᱟᱛᱟᱨ ᱨᱮ ᱢᱚᱰᱩᱞᱟᱨ ᱠᱤᱪᱮᱱ, ᱱᱚᱣᱟ ᱫᱚ ᱯᱷᱨᱤᱡᱽ᱾ ᱱᱟᱯᱟᱭ᱾ ᱟᱨ ᱢᱤᱫᱴᱟᱝ ᱨᱩᱢ᱾ ᱱᱚᱜᱼᱚᱭ ᱢᱤᱫᱴᱟᱝ ᱨᱩᱢ ᱛᱟᱭ᱾ ᱱᱚᱜᱼᱚᱭ ᱱᱚᱛᱮ ᱫᱚ ᱵᱮᱞᱠᱚᱱᱤ ᱠᱟᱱᱟ, ᱡᱮᱞᱮᱧ ᱥᱟᱺᱦᱤᱡ ᱱᱚᱰᱮ ᱵᱮᱞᱠᱚᱱᱤ᱾ ᱟᱨ ᱱᱚᱛᱮ ᱦᱚᱸ ᱵᱮᱞᱠᱚᱱᱤ᱾ ᱩᱱᱠᱩ ᱜᱤᱫᱽᱨᱟᱹ ᱠᱚ ᱠᱷᱮᱞ ᱠᱟᱱᱟ᱾ ᱱᱚᱣᱟ ᱫᱚ ᱜᱚᱰᱟ ᱠᱟᱱᱟ᱾ ᱱᱚᱜᱼᱚᱭ ᱜᱚᱰᱟ᱾ ᱟᱨ ᱱᱚᱝᱠᱟ ᱛᱮ ᱨᱟᱥᱛᱟ ᱪᱟᱞᱟᱣ ᱠᱟᱱᱟ᱾ ᱚᱱᱟ ᱫᱷᱟᱨᱮ ᱫᱚ ᱢᱤᱫᱴᱟᱝ ᱯᱩᱠᱷᱨᱤ ᱢᱮᱱᱟᱜᱼᱟ, ᱚᱸᱰᱮ ᱠᱚ ᱠᱷᱮᱞ ᱠᱟᱱᱟ ᱜᱤᱫᱽᱨᱟᱹ᱾ ᱱᱤᱛᱚᱜ ᱫᱚ ᱟᱫᱚ ᱯᱨᱳᱜᱨᱟᱢ ᱥᱮᱫ ᱪᱟᱞᱟᱣ ᱦᱩᱭᱩᱜᱼᱟ᱾ ᱱᱚᱜᱼᱚᱭ ᱱᱩᱭ ᱫᱚ ᱚᱲᱟᱜ ᱮᱨᱟ ᱛᱟᱭ ᱡᱟᱦᱟᱸᱭ ᱛᱟᱦᱮᱸ ᱠᱟᱱᱟ, ᱩᱱᱤ ᱫᱚ ᱱᱤᱛᱚᱜ ᱵᱟᱹᱱᱩᱜ ᱠᱟᱫᱮᱭᱟ᱾ ᱟᱨ ᱱᱚᱜᱼᱚᱭ ᱱᱚᱣᱟ ᱠᱚᱫᱚ ᱡᱚᱛᱚ ᱥᱟᱨᱦᱟᱣ ᱥᱤᱨᱯᱟᱹ ᱛᱟᱭ᱾ ᱱᱚᱜᱼᱚᱭ ᱱᱩᱭ ᱚᱱᱚᱞᱤᱭᱟᱹ ᱯᱨᱚᱪᱩᱨ ᱥᱟᱨᱦᱟᱣ ᱥᱤᱨᱯᱟᱹ ᱱᱚᱰᱮ ᱫᱚ ᱢᱮᱱᱟᱜ ᱛᱟᱭᱟ ᱟᱹᱰᱤᱜᱟᱱ᱾ ᱟᱨᱦᱚᱸ ᱢᱮᱱᱟᱜᱼᱟ᱾ ᱟᱨ ᱱᱩᱠᱩ ᱟᱞᱮ ᱞᱮ ᱦᱮᱡ ᱟᱠᱟᱱᱟ ᱵᱟᱫᱚᱞ ᱵᱟᱹᱵᱩ ᱚᱲᱟᱜ᱾ ᱟᱨ ᱱᱚᱜᱼᱚᱭ ᱱᱚᱣᱟ ᱠᱚ ᱡᱚᱛᱚ ᱥᱟᱨᱦᱟᱣ ᱥᱤᱨᱯᱟᱹ ᱛᱟᱭ᱾ ᱱᱚᱜᱼᱚᱭ ᱡᱟᱦᱟᱸᱭ ᱧᱟᱢ ᱠᱟᱫᱟᱭ ᱱᱚᱣᱟ ᱠᱚᱫᱚ ᱡᱚᱛᱚ᱾ ᱥᱟᱦᱤᱛᱛᱚ ᱮᱠᱟᱰᱮᱢᱤ ᱚᱸᱰᱮ ᱠᱟᱹᱴᱤᱡ ᱴᱟᱠᱟ ᱧᱟᱢ, ᱥᱟᱦᱤᱛᱛᱚ ᱮᱠᱟᱰᱮᱢᱤ ᱚᱱᱟᱴᱟᱜ᱾ ᱱᱚᱣᱟ? ᱚᱱᱟ ᱥᱟᱦᱤᱛᱛᱚ, ᱥᱟᱦᱤᱛᱛᱚ ᱚᱱᱟ᱾ ᱚ, ᱥᱟᱦᱤᱛᱛᱚ ᱚᱱᱟᱜᱮ ᱢᱟᱨᱟᱝ ᱡᱤᱱᱤᱥ ᱫᱚ᱾ ᱮᱠᱟᱰᱮᱢᱤ ᱨᱮᱱᱟᱜ ᱛᱟᱭ ᱱᱚᱣᱟ ᱫᱚ᱾ ᱠᱮᱱᱫᱨᱤᱭᱚ ᱥᱚᱨᱠᱟᱨᱟᱜ ᱱᱚᱣᱟ ᱜᱮ᱾ ᱠᱮᱱᱫᱨᱤᱭᱚ ᱥᱚᱨᱠᱟᱨᱟᱜ ᱱᱚᱣᱟ ᱫᱚ, ᱚᱱᱟ ᱨᱮᱱᱟᱜ ᱡᱟᱦᱟᱸ ᱠᱚ ᱥᱟᱨᱦᱟᱣ ᱞᱮᱫᱮᱭᱟ, ᱚᱸᱰᱮ ᱠᱷᱚᱱ ᱱᱚᱣᱟ ᱠᱚ ᱮᱢ ᱠᱟᱣᱫᱮᱭᱟ᱾ ᱟᱨ ᱱᱚᱜᱼᱚᱭ ᱱᱚᱣᱟ ᱫᱚ ᱯᱷᱮᱢᱮᱞᱤ ᱯᱷᱳᱴᱳ᱾ ᱚᱯᱷᱤᱥ ᱨᱮᱠᱚ ᱥᱟᱨᱦᱟᱣ ᱱᱚᱣᱟ ᱫᱚ ᱚᱯᱷᱤᱥ ᱯᱷᱳᱴᱳ ᱛᱟᱭ, ᱱᱚᱣᱟ ᱫᱚ᱾ ᱱᱚᱣᱟ ᱫᱚ ᱟᱞᱮ ᱵᱚᱭᱦᱟ ᱠᱚ᱾ ᱟᱞᱚ ᱟᱠᱚ ᱵᱚᱭᱦᱟ ᱠᱚ᱾